ᱡᱚᱦᱟᱨ ᱜᱮ ᱥᱟᱱᱟᱢ ᱦᱚᱨᱤᱥ ᱴᱤᱵᱷᱤ ᱨᱮᱱ ᱧᱮᱧᱮᱞᱤᱭᱟᱹ ᱠᱚ᱾ ᱤᱧ ᱜᱮ ᱞᱚᱵᱟᱱ ᱦᱟᱸᱥᱫᱟ᱾ ᱟᱥᱚᱜ ᱠᱟᱹᱱᱟᱹᱧ ᱥᱟᱱᱟᱢ ᱠᱚᱜᱮ ᱵᱮᱥ ᱵᱟᱲᱟ ᱜᱮ ᱦᱮᱱᱟᱜ ᱯᱮᱭᱟ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱟᱸᱡᱚᱢ ᱛᱟᱵᱚᱱ ᱯᱮ ᱥᱟᱱᱛᱟᱲ ᱟᱹᱫᱤᱵᱟᱹᱥᱤ ᱠᱚ ᱥᱟᱞᱟᱜ ᱡᱚᱯᱲᱟᱣ ᱟᱠᱟᱱ ᱠᱷᱚᱵᱚᱨ᱾ ᱡᱟᱣ ᱥᱮᱨᱢᱟ ᱞᱮᱠᱟᱜᱮ ᱱᱮᱥ ᱦᱚᱸ 30 ᱥᱮᱯᱴᱮᱢᱵᱚᱨ 2023 ᱡᱮᱜᱮᱛ ᱡᱟᱠᱟᱛ ᱥᱮ ᱤᱱᱴᱟᱨᱱᱮᱥᱱᱟᱞ ᱴᱨᱟᱱᱥᱞᱮᱥᱚᱱ ᱰᱮ ᱥᱮ ᱛᱚᱨᱡᱚᱢᱟ ᱢᱟᱦᱟ ᱟᱹᱰᱤ ᱨᱟᱹᱥᱠᱟᱹ ᱥᱟᱞᱟᱜ, ᱟᱹᱰᱤ ᱡᱟᱠ ᱡᱚᱢᱚᱠ ᱥᱟᱞᱟᱜ, ᱟᱹᱰᱤ ᱚᱱᱚᱞᱤᱭᱟᱹ ᱠᱚ, ᱚᱱᱚᱲᱦᱤᱭᱟᱹ ᱠᱚ ᱥᱮᱴᱮᱨ ᱛᱟᱦᱮᱸ ᱠᱟᱛᱮ ᱱᱚᱣᱟ ᱫᱤᱱ ᱠᱚ ᱢᱟᱱᱟᱣ ᱵᱟᱛᱟᱣ ᱠᱮᱫᱟ᱾ ᱚᱱᱟ ᱨᱮᱱᱟᱜ ᱪᱤᱛᱟᱹᱨ ᱵᱚᱱ ᱧᱮᱞ ᱧᱟᱢ᱾ ᱡᱮᱜᱮᱛ ᱡᱟᱠᱟᱛ ᱛᱚᱨᱡᱚᱢᱟ ᱟᱠᱷᱲᱟ ᱥᱟᱹᱛ ᱥᱟᱯᱲᱟᱣ ᱨᱮᱫᱚ ᱯᱚᱥᱪᱤᱢ ᱢᱮᱫᱽᱱᱤᱯᱩᱨ ᱦᱚᱱᱚᱛ, ᱢᱮᱫᱽᱱᱤᱯᱩᱨ ᱥᱚᱫᱚᱨ ᱵᱚᱱᱚᱛ, ᱢᱩᱱᱥᱤᱯᱟᱴᱱᱟ ᱟᱛᱳ ᱥᱩᱢᱤ ᱛᱩᱠᱟᱹ ᱨᱮᱱ ᱡᱩᱣᱟᱹᱱ ᱚᱱᱚᱞᱤᱭᱟᱹ ᱠᱚ᱾ ᱛᱚᱨᱡᱚᱢᱟ ᱟᱠᱷᱲᱟ ᱫᱚ ᱮᱛᱚᱦᱚᱵ ᱮᱱᱟ ᱱᱚᱞᱤᱱᱤ ᱢᱟᱱᱰᱤᱭᱟᱜ ᱩᱰᱟᱹᱣ ᱥᱮᱨᱮᱧ ᱛᱟᱞᱟᱛᱮ᱾ ᱫᱮᱞᱟ ᱮᱱᱠᱷᱟᱱ ᱱᱤᱛᱚᱜ ᱫᱚ ᱱᱚᱞᱤᱱᱤ ᱢᱟᱱᱰᱤ ᱜᱚᱢᱠᱮᱭᱟᱜ ᱩᱰᱟᱹᱣ ᱥᱮᱨᱮᱧ ᱵᱚᱱ ᱟᱸᱡᱚᱢ ᱞᱮᱜᱮ᱾ ᱯᱟᱹᱨᱥᱤ ᱯᱚᱨᱮᱧ ᱩᱢᱩᱞᱚᱜᱼᱟ, ᱡᱟᱦᱟᱸ ᱠᱷᱚᱱᱤᱧ ᱦᱤᱡᱩᱜᱼᱟ, ᱯᱟᱹᱨᱥᱤ ᱯᱚᱨᱮᱧ ᱩᱢᱩᱞᱚᱜᱼᱟ, ᱯᱟᱹᱨᱥᱤ ᱯᱚᱦᱟ ᱦᱮᱢᱟᱞ ᱩᱢᱩᱞ ᱟᱹᱰᱤ ᱜᱩᱢᱟᱹᱱᱟ᱾ ᱯᱟᱹᱨᱥᱤ ᱯᱚᱦᱟ ᱦᱮᱢᱟᱞ ᱩᱢᱩᱞ ᱟᱹᱰᱤ ᱜᱩᱢᱟᱹᱱᱟ᱾ ᱡᱟᱦᱟᱸ ᱠᱷᱚᱱᱤᱧ ᱦᱤᱡᱩᱜᱼᱟ, ᱯᱟᱹᱨᱥᱤ ᱯᱚᱦᱟᱨᱮᱧ ᱩᱢᱩᱞᱚᱜᱼᱟ᱾ ᱡᱟᱦᱟᱸ ᱠᱷᱚᱱᱤᱧ ᱦᱤᱡᱩᱜᱼᱟ, ᱯᱟᱹᱨᱥᱤ ᱯᱚᱦᱟᱨᱮᱧ ᱩᱢᱩᱞᱚᱜᱼᱟ᱾ ᱯᱟᱹᱨᱥᱤ ᱯᱚᱦᱟ ᱦᱮᱢᱟᱞ ᱩᱢᱩᱞ ᱟᱹᱰᱤ ᱜᱩᱢᱟᱹᱱᱟ᱾ ᱯᱟᱹᱨᱥᱤ ᱯᱚᱦᱟ, ᱯᱟᱹᱨᱥᱤ ᱯᱚᱦᱟ ᱟᱹᱰᱤ ᱜᱩᱢᱟᱹᱱᱟ᱾ ᱠᱟᱹᱢᱤ ᱞᱟᱸᱜᱟ ᱦᱚᱲᱢᱚ ᱨᱮ ᱢᱚᱱᱮ ᱞᱟᱸᱜᱟ ᱡᱤᱣᱤ ᱞᱟᱸᱜᱟ ᱡᱤᱣᱤ ᱨᱮ ᱯᱟᱹᱨᱥᱤ ᱯᱚᱦᱟ, ᱯᱟᱹᱨᱥᱤ ᱯᱚᱦᱟ ᱡᱤᱣᱤ ᱞᱟᱲᱮᱡ ᱜᱮ᱾ ᱯᱟᱹᱨᱥᱤ ᱯᱚᱦᱟ, ᱯᱟᱹᱨᱥᱤ ᱯᱚᱦᱟ ᱡᱤᱣᱤ ᱞᱟᱲᱮᱡ ᱜᱮ᱾ ᱱᱤᱛ ᱫᱚ ᱧᱮᱞ ᱛᱟᱵᱚᱱ ᱯᱮ ᱛᱚᱨᱡᱚᱢᱟ ᱥᱟᱶᱦᱮᱫ ᱯᱟᱛᱷᱟᱢ ᱩᱪᱷᱟᱹᱱ ᱟᱠᱷᱲᱟ᱾ ᱱᱚᱣᱟ ᱥᱟᱶᱦᱮᱫ ᱯᱟᱛᱷᱟᱢ ᱫᱚᱭ ᱩᱪᱷᱟᱹᱱ ᱠᱮᱫᱟ ᱱᱮᱣᱛᱟ ᱯᱮᱲᱟ ᱚᱱᱚᱞᱤᱭᱟᱹ ᱢᱟᱪᱮᱫ ᱜᱚᱢᱠᱮ ᱢᱟᱱᱚᱛᱟᱱ ᱥᱚᱱᱟᱛᱚᱱ ᱢᱩᱨᱢᱩ ᱜᱚᱢᱠᱮ᱾ ᱥᱟᱨ ᱠᱚ, ᱥᱟᱹᱜᱩᱱ ᱠᱚ᱾ ᱛᱮᱦᱮᱧᱟᱜ ᱱᱚᱣᱟ ᱡᱮᱜᱮᱛ ᱛᱚᱨᱡᱚᱢᱟ ᱢᱟᱦᱟ ᱨᱮ ᱛᱚᱨᱡᱚᱢᱟ ᱥᱟᱶᱦᱮᱫ ᱯᱟᱛᱷᱟᱢ ᱩᱰᱷᱟᱹᱣ ᱠᱟᱹᱢᱤ ᱦᱚᱨᱟ ᱥᱟᱨ ᱠᱚ, ᱥᱟᱹᱜᱩᱱ ᱠᱚ᱾ ᱥᱟᱨ ᱠᱚ, ᱥᱟᱹᱜᱩᱱ ᱠᱚ᱾ ᱛᱮᱦᱮᱧ ᱱᱚᱣᱟ ᱡᱮᱜᱮᱛ ᱛᱚᱨᱡᱚᱢᱟ ᱢᱟᱦᱟ ᱨᱮ ᱛᱚᱨᱡᱚᱢᱟ ᱥᱟᱶᱦᱮᱫ ᱯᱟᱛᱷᱟᱢ ᱩᱰᱷᱟᱹᱣ ᱥᱟᱨ ᱠᱚ, ᱥᱟᱹᱜᱩᱱ ᱠᱚ᱾ ᱥᱟᱨ ᱠᱚ, ᱥᱟᱹᱜᱩᱱ ᱠᱚ᱾ ᱱᱚᱜᱼᱚᱭ ᱯᱮ ᱧᱮᱞ ᱧᱟᱢ ᱛᱟᱵᱚᱱᱟ, ᱱᱚᱰᱮ ᱛᱚᱨᱡᱚᱢᱟ ᱥᱟᱶᱦᱮᱫ ᱯᱟᱛᱷᱟᱢ ᱩᱰᱷᱟᱹᱜ ᱠᱟᱱᱟ᱾ ᱩᱰᱷᱟᱹᱣ ᱠᱮᱫ ᱛᱟᱵᱚᱱᱟᱭ ᱥᱚᱱᱟᱛᱚᱱ ᱢᱩᱨᱢᱩ ᱜᱚᱢᱠᱮ, ᱡᱟᱦᱟᱸᱭ ᱫᱚ ᱢᱟᱪᱮᱫ ᱠᱟᱱᱟᱭ, ᱚᱱᱚᱞᱤᱭᱟᱹ ᱥᱟᱶᱛᱮ ᱥᱟᱶᱛᱟ ᱥᱩᱥᱟᱹᱨᱤᱭᱟᱹ ᱦᱚᱸ ᱠᱟᱱᱟᱭ᱾ ᱱᱤᱛ ᱫᱚ ᱢᱟᱪᱮᱫ ᱜᱚᱢᱠᱮ ᱥᱭᱟᱢᱟᱯᱚᱫᱚ ᱢᱩᱨᱢᱩ, ᱡᱟᱦᱟᱸ ᱵᱨᱟᱠᱮᱴ ᱨᱮᱫᱚ ᱰᱚᱠᱴᱚᱨ ᱠᱚᱠᱚᱭ ᱡᱳᱜᱤ ᱢᱩᱨᱢᱩ, ᱩᱱᱤ ᱛᱚᱨᱡᱚᱢᱟ ᱥᱟᱶᱦᱮᱫ ᱤᱫᱤ ᱠᱟᱛᱮ ᱪᱮᱫ ᱠᱚ ᱠᱟᱛᱷᱟᱭ ᱞᱟᱹᱭ ᱠᱮᱫ ᱛᱟᱵᱚᱱᱟ, ᱚᱱᱟ ᱠᱟᱛᱷᱟ ᱠᱚᱫᱚ ᱢᱟᱱᱚᱛᱟᱱ ᱥᱭᱟᱢᱟᱯᱚᱫᱚ ᱢᱩᱨᱢᱩᱣᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ᱾ ᱜᱚᱢᱠᱮ, ᱟᱢᱟᱜ ᱧᱩᱛᱩᱢ? ᱤᱧᱟᱹᱜ ᱧᱩᱛᱩᱢ ᱥᱭᱟᱢᱟᱯᱚᱫᱚ ᱢᱩᱨᱢᱩ, ᱤᱧ ᱫᱚ ᱰᱚᱠᱴᱚᱨ ᱠᱚᱠᱚᱭ ᱡᱳᱜᱤ ᱧᱩᱛᱩᱢ ᱛᱤᱧ ᱚᱞ ᱟᱹᱱᱤᱡᱼᱟ᱾ ᱟᱪᱪᱷᱟ, ᱛᱟᱦᱞᱮ ᱟᱢ ᱫᱚ ᱥᱟᱶᱦᱮᱫ ᱪᱟᱨᱪᱟᱭᱮᱫ ᱠᱟᱱ ᱛᱟᱵᱚᱱᱟᱢ? ᱦᱳᱭ, ᱤᱧ ᱫᱚ ᱥᱟᱶᱦᱮᱫ ᱤᱧ ᱪᱟᱨᱪᱟᱭ ᱜᱮᱭᱟ, ᱚᱱᱚᱬᱦᱮ ᱠᱚᱧ ᱚᱞ ᱜᱮᱭᱟ, ᱠᱟᱹᱦᱱᱤ ᱠᱚᱧ ᱚᱞ ᱜᱮᱭᱟ᱾ ᱟᱪᱪᱷᱟ, ᱪᱮᱫ ᱮᱢ ᱪᱤᱠᱟᱹᱭ ᱛᱟᱵᱚᱱᱟ ᱟᱢ ᱫᱚ? ᱤᱧ ᱫᱚ ᱢᱟᱪᱮᱫ ᱤᱧ ᱠᱟᱹᱢᱤᱭᱟ᱾ ᱟᱪᱪᱷᱟ, ᱚᱠᱟᱨᱤᱡ ᱢᱟᱪᱮᱫ ᱠᱟᱱᱟᱢ? ᱤᱧ ᱫᱚ ᱠᱮᱥᱯᱩᱨ ᱵᱞᱚᱠ ᱨᱮᱱᱟᱜ ᱜᱚᱰᱵᱮᱲᱟ ᱥᱤᱵᱩ ᱥᱚᱠᱛᱤ ᱦᱟᱭ ᱥᱠᱩᱞ ᱨᱤᱧ ᱢᱟᱪᱮᱫ ᱠᱟᱹᱱᱟᱹᱧ᱾ ᱟᱪᱪᱷᱟ, ᱛᱟᱦᱞᱮ ᱛᱮᱦᱮᱧ ᱱᱚᱜᱼᱚᱭ ᱡᱮ ᱛᱚᱨᱡᱚᱢᱟ ᱥᱟᱶᱦᱮᱫ ᱯᱟᱛᱷᱟᱢ ᱱᱚᱰᱮ ᱩᱰᱷᱟᱹᱣ ᱮᱱᱟ ᱟᱨ ᱚᱱᱟ ᱟᱠᱷᱲᱟᱢ ᱥᱮᱴᱮᱨ ᱟᱠᱟᱱᱟ, ᱪᱮᱫ ᱞᱮᱠᱟᱢ ᱟᱹᱭᱠᱟᱹᱣ ᱮᱫᱟ? ᱟᱹᱰᱤ ᱨᱟᱹᱥᱠᱟᱹ ᱟᱹᱭᱠᱟᱹᱜ ᱠᱟᱱᱟ ᱡᱮ ᱟᱵᱚᱣᱟᱜ ᱚᱞᱪᱤᱠᱤ ᱛᱮᱦᱚᱸ ᱡᱮ ᱮᱴᱟᱜ ᱯᱟᱹᱨᱥᱤ ᱠᱚᱨᱮᱱᱟᱜ ᱡᱟᱦᱟᱸ ᱥᱟᱶᱦᱮᱫ ᱠᱚ ᱢᱮᱱᱟᱜᱼᱟ, ᱚᱱᱟ ᱠᱚᱦᱚᱸ ᱟᱵᱚ ᱥᱟᱱᱛᱟᱲᱤ ᱛᱮᱵᱚᱱ ᱛᱚᱨᱡᱚᱢᱟᱭᱮᱫᱟ᱾ ᱦᱮᱸ᱾ ᱚᱱᱟ ᱫᱚ ᱟᱹᱰᱤ ᱨᱟᱹᱥᱠᱟᱹ ᱵᱩᱡᱷᱟᱹᱜ ᱠᱟᱱᱟ᱾ ᱮᱴᱟᱜ ᱡᱟᱦᱟᱸ ᱥᱟᱦᱤᱛᱛᱚ ᱠᱚ ᱢᱮᱱᱟᱜᱼᱟ, ᱚᱱᱟ ᱠᱚᱦᱚᱸ ᱟᱵᱚᱨᱮᱱ ᱥᱟᱱᱛᱟᱲ ᱜᱤᱫᱽᱨᱟᱹ ᱠᱚ ᱯᱟᱲᱦᱟᱣ ᱧᱟᱢ ᱛᱟᱵᱚᱱᱟ᱾ ᱦᱮᱸ᱾ ᱟᱹᱰᱤ ᱨᱟᱹᱥᱠᱟᱹ ᱵᱩᱡᱷᱟᱹᱜ ᱠᱟᱱᱟ ᱛᱮᱦᱮᱧ᱾ ᱟᱪᱪᱷᱟ, ᱟᱵᱚᱣᱟᱜ ᱱᱚᱝᱠᱟᱱᱟᱜ ᱥᱟᱱᱛᱟᱲᱤ ᱥᱟᱶᱦᱮᱫ ᱯᱟᱛᱷᱟᱢ ᱫᱷᱟᱹᱨᱛᱤ ᱨᱮ, ᱢᱟᱱᱮ, ᱛᱚᱨᱡᱚᱢᱟ ᱥᱟᱶᱦᱮᱫ ᱨᱮᱱᱟᱜ ᱠᱤ ᱟᱹᱰᱤ ᱞᱟᱹᱠᱛᱤ ᱢᱮᱱᱟᱜᱼᱟ? ᱦᱮᱸ, ᱞᱟᱹᱠᱛᱤ ᱢᱮᱱᱟᱜᱼᱟ᱾ ᱡᱮ ᱠᱷᱟᱹᱞᱤ ᱟᱵᱚᱣᱟᱜ ᱜᱮᱵᱚᱱ ᱵᱟᱲᱟᱭ ᱞᱮᱠᱷᱟᱱ ᱫᱚ ᱵᱟᱝ ᱜᱟᱱᱚᱜᱼᱟ, ᱡᱮ ᱥᱟᱶᱦᱮᱫ ᱪᱚᱨᱪᱟ ᱨᱮ ᱡᱮ ᱮᱴᱟᱜ ᱮᱴᱟᱜ ᱯᱟᱹᱨᱥᱤ ᱠᱚ ᱡᱟᱦᱟᱸ ᱢᱮᱱᱟᱜᱼᱟ, ᱩᱱᱠᱩ ᱠᱚᱣᱟᱜ ᱵᱚᱱ ᱵᱟᱲᱟᱭ ᱞᱮᱠᱷᱟᱱ ᱛᱟᱦᱚᱞᱮ ᱟᱵᱚ ᱵᱚᱱ ᱥᱚᱢᱨᱤᱫᱽᱫᱷᱚᱜᱼᱟ, ᱵᱷᱟᱜᱮ ᱧᱚᱜ, ᱵᱷᱟᱜᱮ ᱴᱷᱤᱠ ᱵᱚᱱ ᱵᱟᱲᱟᱭᱟ᱾ ᱛᱟᱦᱚᱞᱮ ᱟᱢᱮᱢ ᱞᱟᱹᱭᱫᱟ, ᱢᱟᱱᱮ, ᱥᱟᱱᱛᱟᱲᱤ ᱛᱮᱦᱚᱸ ᱮᱴᱟᱜ ᱯᱟᱹᱨᱥᱤ ᱠᱚᱨᱮᱱᱟᱜ ᱥᱟᱶᱦᱮᱫ ᱠᱚ, ᱢᱟᱱᱮ, ᱛᱚᱨᱡᱚᱢᱟ ᱨᱮᱱᱟᱜ ᱞᱟᱹᱠᱛᱤ ᱢᱮᱱᱟᱜᱼᱟ, ᱟᱨ ᱱᱚᱣᱟ ᱠᱚ ᱟᱵᱚ ᱵᱟᱲᱟᱭ ᱨᱮᱱᱟᱜ ᱞᱟᱹᱠᱛᱤ ᱢᱮᱱᱟᱜ ᱛᱟᱵᱚᱱᱟ᱾ ᱦᱮᱸ, ᱦᱮᱸ, ᱞᱟᱹᱠᱛᱤ ᱢᱮᱱᱟᱜᱼᱟ ᱜᱮᱭᱟ᱾ ᱱᱚᱣᱟ ᱢᱟᱱᱮ, ᱟᱢᱟᱜ ᱠᱟᱛᱷᱟ ᱞᱮᱠᱟᱛᱮ ᱦᱟᱯᱮᱱ ᱫᱤᱱ ᱜᱮ ᱱᱚᱣᱟ ᱛᱚᱨᱡᱚᱢᱟ ᱨᱮ ᱠᱤ ᱟᱨᱦᱚᱸ ᱱᱚᱝᱠᱟ ᱦᱚᱲ ᱩᱫᱽᱜᱟᱹᱣ ᱠᱚ ᱧᱟᱢᱟ ᱟᱨ ᱱᱚᱰᱮ ᱠᱚ ᱞᱟᱦᱟ ᱦᱤᱡᱩᱜᱼᱟ ᱱᱚᱣᱟ ᱛᱚᱨᱡᱚᱢᱟ ᱠᱟᱹᱢᱤ ᱨᱮ? ᱦᱮᱸ, ᱤᱧᱟᱹᱜ ᱫᱤᱥᱟᱹ ᱫᱚ ᱟᱹᱰᱤ ᱡᱳᱨ ᱩᱫᱽᱜᱟᱹᱣ ᱠᱚ ᱧᱟᱢᱚᱜᱼᱟ ᱡᱮ ᱟᱨ ᱟᱵᱚ ᱥᱟᱱᱛᱟᱲ ᱮᱠᱟᱰᱮᱢᱤ ᱨᱮᱦᱚᱸ, ᱥᱟᱦᱤᱛᱛᱚ ᱮᱠᱟᱰᱮᱢᱤ ᱨᱮ, ᱡᱮ ᱱᱚᱣᱟ ᱨᱮᱱᱟᱜ ᱥᱤᱨᱯᱟᱹ ᱢᱮᱱᱟᱜ ᱟᱹᱱᱤᱡᱼᱟ᱾ ᱟᱨ ᱱᱚᱣᱟ ᱠᱚᱦᱚᱸ ᱱᱮᱛᱟᱨ ᱫᱚ ᱠᱤᱪᱷᱩ ᱠᱤᱪᱷᱩ ᱫᱚ ᱦᱚᱭᱛᱳ ᱥᱠᱩᱞ ᱠᱚᱞᱮᱡᱽ ᱠᱚᱨᱮ ᱦᱚᱸ ᱥᱤᱞᱮᱵᱟᱥ ᱨᱮ ᱥᱮᱞᱮᱫᱚᱜ ᱠᱟᱱᱟ᱾ ᱛᱟᱨ ᱡᱷᱚᱛᱚ ᱡᱮ ᱡᱟᱭᱜᱟ ᱨᱮ ᱡᱩᱫᱤ ᱱᱚᱣᱟ ᱠᱚ ᱥᱮᱞᱮᱫᱚᱜ ᱛᱟᱵᱚᱱᱟ, ᱛᱟᱦᱚᱞᱮ ᱱᱚᱣᱟ ᱨᱮᱱᱟᱜ ᱜᱩᱨᱩᱛᱛᱚ ᱫᱚ ᱟᱨᱦᱚᱸ ᱵᱟᱲᱦᱟᱜᱼᱟ ᱟᱹᱱᱤᱡᱼᱟ ᱢᱮᱱᱛᱮᱧ ᱫᱤᱥᱟᱹᱭᱮᱫᱟ᱾ ᱢᱟ ᱜᱚᱢᱠᱮ, ᱟᱢ ᱫᱚ ᱟᱞᱮ ᱯᱟᱦᱴᱟ ᱠᱷᱚᱱ ᱢᱟ ᱡᱚᱦᱟᱨ ᱥᱟᱶᱛᱮ ᱥᱟᱨᱦᱟᱣ᱾ ᱦᱮᱸ, ᱦᱮᱸ, ᱡᱚᱦᱟᱨ ᱜᱮ᱾ ᱞᱟᱹᱜᱤᱫ ᱤᱧ ᱦᱮᱡ ᱟᱠᱟᱱᱟ ᱮᱥᱠᱟᱨ ᱜᱮ᱾ ᱡᱟᱦᱟᱸ ᱛᱤᱥ ᱡᱟᱦᱟᱸ ᱛᱤᱥ ᱤᱧ ᱦᱤᱡᱩᱜᱼᱟ, ᱞᱮᱛᱟᱲ ᱞᱮᱛᱟᱲ ᱤᱧ ᱦᱤᱡᱩᱜᱼᱟ᱾ ᱱᱟᱹᱭ ᱰᱷᱤᱯ, ᱛᱤᱞᱢᱤᱧ ᱵᱟᱹᱫᱽ, ᱢᱟᱨᱮ ᱨᱟᱹᱯᱩᱫ ᱚᱲᱟᱜ, ᱧᱤᱫᱤᱨ ᱵᱩᱱᱩᱢ, ᱫᱟᱨᱮ ᱨᱮᱱᱟᱜ ᱜᱚᱢᱦᱮᱲ ᱩᱢᱩᱞ ᱢᱚᱱᱮ ᱜᱟᱹᱰᱭᱟᱹᱣ ᱠᱟᱛᱮ ᱟᱸᱡᱚᱢᱟ᱾ ᱦᱤᱲᱤᱡ ᱮ ᱥᱟᱵᱟ ᱧᱤᱫᱤᱨ ᱵᱷᱩᱠᱩ, ᱠᱚᱱᱴᱟ ᱢᱩᱡ, ᱦᱤᱲᱤᱡ ᱮ ᱥᱟᱵᱟ ᱨᱚᱠᱚᱡ ᱡᱷᱩᱱᱩᱠ, ᱮᱲᱮ ᱢᱮᱞᱮᱱ ᱠᱤ ᱢᱚᱱᱮ ᱵᱟᱭ ᱜᱚᱦᱚᱲᱟ ᱚᱱᱚᱬᱦᱮ᱾ ᱢᱚᱱᱮᱭ ᱜᱚᱦᱚᱲᱟ ᱥᱟᱠᱟᱢ ᱧᱩᱨᱩ ᱦᱮᱢᱟᱞ ᱩᱨᱢᱤ᱾ ᱛᱚᱨᱡᱚᱢᱟ ᱟᱠᱷᱲᱟ ᱨᱮ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱡᱚᱛᱚᱢ ᱢᱟᱱᱚᱛᱟᱱ ᱚᱱᱚᱲᱤᱭᱟᱹ ᱟᱨ ᱢᱟᱪᱮᱫ ᱜᱚᱢᱠᱮ ᱥᱭᱟᱢᱟ ᱯᱨᱚᱥᱟᱫᱽ ᱢᱩᱨᱢᱩ, ᱢᱟᱨᱮ ᱢᱟᱪᱮᱫ ᱟᱨ ᱥᱟᱶᱛᱟ ᱥᱩᱥᱟᱹᱨᱤᱭᱟᱹ ᱥᱩᱫᱚᱨᱥᱚᱱ ᱫᱮ, ᱢᱳᱦᱚᱱ ᱵᱟᱥᱠᱮ, ᱛᱚᱨᱡᱚᱢᱟ ᱥᱟᱶᱦᱮᱫ ᱯᱟᱛᱷᱟᱢ ᱥᱟᱯᱲᱟᱣᱤᱡ ᱥᱮᱢᱥᱤᱝ ᱴᱩᱰᱩ, ᱢᱟᱱᱚᱛᱤᱭᱟᱹ ᱯᱟᱸᱪᱠᱷᱩᱲᱤ ᱜᱨᱟᱢ ᱯᱚᱧᱪᱟᱭᱮᱛ ᱨᱤᱱᱤᱡ ᱯᱨᱚᱫᱷᱟᱱ ᱡᱚᱵᱩᱱᱟ ᱵᱟᱥᱠᱮ, ᱪᱚᱢᱯᱟ ᱢᱩᱨᱢᱩ, ᱥᱩᱨᱮᱱᱫᱨᱚᱱᱟᱛᱷ ᱦᱮᱢᱵᱨᱚᱢ ᱟᱨᱚ ᱮᱢᱟᱱ ᱠᱚ᱾ ᱯᱚᱥᱪᱤᱢ ᱢᱮᱫᱽᱱᱟᱯᱩᱨ ᱠᱷᱚᱱ ᱠᱷᱚᱵᱚᱨᱤᱭᱟᱹ ᱮᱥ.ᱮᱱ. ᱦᱮᱢᱵᱨᱚᱢ᱾ ᱥᱚᱝᱜᱚ ᱛᱟᱦᱮᱸ ᱠᱟᱱᱟ, ᱚᱱᱟ ᱫᱚ᱾ ᱢᱟ ᱮᱱᱠᱷᱟᱱ ᱦᱩᱫᱤᱥ ᱴᱤᱵᱷᱤ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾